ᱫᱷᱟᱹᱨᱛᱤ ᱨᱤᱱ ᱥᱟᱱᱟᱢ ᱟᱹᱫᱤᱢ ᱢᱟᱱᱣᱟ ᱠᱚ ᱤᱧ ᱯᱟᱦᱴᱟ ᱠᱷᱚᱱ ᱞᱟᱥᱟᱲᱦᱮᱫ ᱡᱚᱦᱟᱨ᱾ ᱛᱮᱦᱮᱧ ᱡᱟᱦᱟᱸ ᱱᱤᱛ ᱵᱟᱨᱥᱤᱧ ᱟᱹᱰᱤ ᱦᱩᱞᱟᱹ ᱪᱟᱢᱠᱟ, ᱡᱟᱦᱟᱸ ᱜᱮ ᱟᱵᱚ ᱢᱟᱨᱟᱝ ᱵᱩᱨᱩ ᱡᱩᱜᱽ ᱡᱟᱦᱮᱨ, ᱡᱟᱦᱟᱸ ᱯᱟᱨᱚᱥᱱᱟᱛᱷ ᱠᱚ ᱢᱮᱱ ᱮᱫᱟ, ᱟᱨ ᱚᱱᱟ ᱴᱷᱟᱶ ᱨᱮ ᱟᱵᱚᱣᱟᱜ ᱥᱮᱫᱟᱭ ᱦᱟᱲᱟᱢ ᱦᱟᱯᱲᱟᱢ ᱠᱷᱚᱡᱟᱜ ᱡᱟᱦᱟᱸ ᱢᱟᱱᱚᱛ ᱵᱟᱛᱟᱣ ᱢᱮᱱᱟᱜᱼᱟ ᱢᱟᱨᱟᱝ ᱵᱩᱨᱩ, ᱟᱨ ᱚᱸᱰᱮ ᱜᱮ ᱡᱩᱜᱽ ᱡᱟᱦᱮᱨ ᱵᱚ ᱢᱟᱱᱟᱣ ᱵᱟᱛᱟᱣ ᱟᱹᱜᱩ ᱟᱠᱟᱫ, ᱚᱱᱟ ᱱᱟᱦᱟᱜ ᱠᱟᱨ ᱡᱩᱜᱽ ᱨᱮ ᱱᱩᱠᱩ ᱡᱮᱱ ᱫᱷᱚᱨᱚᱢ ᱵᱟᱞᱟ ᱚᱸᱰᱮ ᱠᱚ ᱟᱢᱮᱴ ᱟᱠᱟᱫᱼᱟ᱾ ᱟᱨ ᱚᱱᱟ ᱡᱮᱱ ᱫᱷᱚᱨᱚᱢ ᱨᱮᱭᱟᱜ ᱩᱱᱠᱩ ᱫᱚ ᱫᱷᱚᱨᱚᱢ ᱠᱳᱰ ᱠᱚ ᱧᱟᱢ ᱟᱠᱟᱫᱟ᱾ ᱟᱨ ᱚᱱᱟ ᱥᱟᱶ ᱥᱟᱶ ᱛᱮᱜᱮ ᱵᱷᱟᱨᱚᱛ ᱥᱚᱨᱠᱟᱨ, ᱠᱮᱱᱫᱨᱚ ᱥᱚᱨᱠᱟᱨ ᱫᱚ ᱩᱱᱤ ᱫᱚ ᱚᱱᱟ ᱡᱮᱱ ᱫᱷᱚᱨᱚᱢ ᱧᱩᱛᱩᱢ ᱛᱮ ᱩᱱᱠᱩ ᱢᱟᱱᱚᱛ ᱮᱢ ᱠᱟᱛᱮ ᱚᱸᱰᱮ ᱡᱮᱱ ᱢᱚᱱᱫᱤᱨ ᱫᱷᱚᱨᱚᱢ ᱠᱚ ᱚᱸᱰᱮ ᱠᱚ ᱵᱮᱱᱟᱣ ᱟᱠᱟᱫᱟ ᱟᱨ ᱠᱚ ᱵᱚᱥᱚᱵᱟᱥ ᱟᱠᱟᱱᱟ᱾ ᱢᱮᱱᱠᱷᱟᱱ ᱚᱱᱟ ᱞᱟᱦᱟ ᱠᱷᱚᱡᱟᱜ ᱜᱮ, ᱥᱮᱫᱟᱭ ᱠᱷᱚᱡᱟᱜ ᱜᱮ, ᱡᱟᱭᱡᱩᱜᱽ ᱠᱷᱚᱡᱟᱜ ᱜᱮ, ᱚᱱᱟ ᱛᱮᱜᱮ ᱥᱮᱫᱟᱭ ᱦᱟᱲᱟᱢ ᱦᱟᱯᱲᱟᱢ ᱠᱷᱚᱱ ᱚᱸᱰᱮ ᱜᱮ ᱢᱮᱱᱟᱜᱼᱟ ᱪᱟᱹᱭᱜᱟᱲ ᱪᱟᱢᱯᱟᱜᱟᱲ ᱛᱟᱭᱚᱢ ᱫᱚ, ᱡᱟᱦᱟᱸ ᱨᱮ ᱟᱵᱚᱣᱟᱜ ᱞᱩᱜᱩᱵᱩᱨᱩ ᱜᱷᱟᱱᱴᱟ ᱵᱟᱲᱤ ᱫᱚᱨᱵᱟᱨ ᱪᱟᱹᱴᱟᱹᱱᱤ ᱨᱮ ᱥᱟᱹᱠᱷᱤ ᱢᱮᱱᱟᱜᱼᱟ᱾ ᱟᱨ ᱥᱮᱫᱟᱭ ᱦᱚᱸ ᱛᱟᱦᱮᱸ ᱠᱟᱱᱟ ᱪᱟᱹᱭᱜᱟᱲ ᱪᱟᱢᱯᱟᱜᱟᱲ ᱨᱮ, ᱫᱷᱤᱨᱤ ᱫᱷᱟᱨᱮ ᱨᱮ, ᱚᱸᱰᱮ ᱦᱚᱸ ᱥᱟᱹᱠᱷᱤ ᱛᱟᱦᱮᱸ ᱠᱟᱱᱟ ᱪᱟᱹᱭᱜᱟᱲ ᱪᱟᱢᱯᱟᱜᱟᱲ ᱦᱤᱦᱤᱲᱤ ᱯᱤᱯᱤᱲᱤ᱾ ᱚᱱᱠᱟᱱᱟᱜ ᱱᱟᱜᱟᱢ ᱠᱟᱛᱷᱟ ᱜᱮ ᱱᱚᱣᱟ ᱥᱟᱞᱟᱜ ᱡᱩᱲᱟᱹᱣ ᱢᱮᱱᱟᱜᱼᱟ᱾ ᱯᱟᱨᱚᱥᱱᱟᱛᱷ, ᱡᱟᱦᱟᱸ ᱜᱮ ᱢᱟᱨᱟᱝ ᱵᱩᱨᱩ ᱡᱩᱜᱽ ᱡᱟᱦᱮᱨ ᱴᱷᱟᱶ, ᱚᱱᱟ ᱵᱚᱸᱜᱟ ᱛᱟᱦᱮᱸ ᱛᱷᱟᱱ ᱛᱮᱦᱮᱧ ᱠᱚ ᱵᱟᱨᱚᱱᱮᱫ ᱵᱚᱱᱟ ᱪᱮᱫᱟᱜ? ᱚᱱᱟ ᱟᱹᱫᱤᱢ ᱠᱚ ᱠᱷᱮᱨᱣᱟᱞ ᱵᱚᱝᱥᱚ, ᱥᱟᱱᱛᱟᱞ, ᱞᱟᱲᱠᱟ, ᱢᱟᱦᱞᱮ, ᱢᱩᱲᱟᱹ, ᱟᱨᱚ ᱟᱭᱢᱟ ᱩᱨᱟᱹᱣ, ᱟᱨᱚ ᱱᱚᱰᱮ ᱨᱤᱱ ᱢᱩᱞᱵᱟᱥᱤ ᱡᱟᱦᱟᱸᱭ ᱜᱮ ᱢᱮᱱᱟᱜ ᱟᱠᱟᱫ ᱵᱚᱱᱟ, ᱚᱸᱰᱮ ᱨᱮ ᱡᱟᱦᱟᱸ ᱟᱥᱛᱷᱟ ᱢᱮᱱᱟᱜᱼᱟ, ᱵᱤᱥᱣᱟᱹᱥ ᱢᱮᱱᱟᱜᱼᱟ, ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱢᱮᱱᱟᱜᱼᱟ, ᱟᱨ ᱥᱮᱫᱟᱭ ᱠᱷᱚᱱ ᱵᱚᱱ ᱵᱚᱸᱜᱟ ᱵᱩᱨᱩ ᱟᱹᱜᱩ ᱟᱠᱟᱫᱟ᱾ ᱱᱚᱣᱟ ᱫᱚ ᱵᱷᱟᱨᱚᱛ ᱫᱤᱥᱚᱢ ᱨᱮ 15 ᱠᱷᱚᱡᱟᱜ 20 ᱠᱨᱳᱲ ᱡᱟᱦᱟᱸᱭ ᱟᱹᱫᱤᱢ ᱢᱮᱱᱟᱜ ᱟᱠᱟᱫ ᱵᱚᱱᱟ ᱟᱹᱫᱤᱵᱟᱹᱥᱤ, ᱡᱟᱦᱟᱸᱭ ᱠᱚᱣᱟᱜ ᱛᱮᱦᱮᱧ 700, ᱢᱟᱱᱮ 700 ᱠᱷᱚᱡᱟᱜ ᱡᱟᱹᱥᱛᱤ ᱜᱟᱶᱛᱟ ᱠᱚ, ᱥᱟᱶᱛᱟ ᱠᱚ ᱛᱮᱦᱮᱧ ᱱᱚᱣᱟ ᱟᱵᱚ ᱯᱨᱚᱠᱨᱤᱛᱤᱵᱟᱫᱤ, ᱡᱟᱦᱟᱸᱭ ᱟᱵᱚᱣᱟᱜ ᱫᱚ ᱟᱠᱟᱨ ᱵᱟᱹᱱᱩᱜ, ᱯᱨᱚᱠᱟᱨ ᱵᱟᱹᱱᱩᱜ, ᱢᱮᱱᱠᱷᱟᱱ ᱫᱷᱤᱨᱤ ᱨᱮ, ᱫᱟᱨᱮ ᱨᱮ, ᱡᱷᱟᱨᱱᱟ ᱨᱮ, ᱚᱛ ᱨᱮ, ᱦᱟᱥᱟ ᱨᱮ, ᱵᱚᱸᱜᱟ ᱵᱩᱨᱩᱜ ᱨᱮ ᱟᱵᱚᱣᱟᱜ ᱯᱟᱹᱛᱭᱟᱹᱣ ᱢᱮᱱᱟᱜᱼᱟ᱾ ᱟᱵᱚ ᱫᱚ ᱫᱟᱲᱮ ᱵᱚᱱ ᱵᱚᱸᱜᱟ ᱠᱚᱣᱟ, ᱥᱤᱢ, ᱥᱩᱠᱨᱤ, ᱢᱮᱨᱚᱢ ᱫᱟᱲᱮ ᱵᱚ ᱵᱚᱸᱜᱟ ᱠᱚᱣᱟ, ᱟᱨ ᱛᱟᱝ ᱟᱹᱲᱤ, ᱡᱟᱦᱟᱨ ᱟᱹᱲᱤ ᱵᱚ ᱵᱚᱸᱜᱟᱭᱟ᱾ ᱱᱚᱣᱟ ᱜᱮ ᱠᱷᱮᱨᱣᱟᱞ ᱵᱚᱝᱥᱚ ᱨᱮᱭᱟᱜ ᱥᱟᱨᱱᱟ ᱫᱷᱚᱨᱚᱢ ᱤᱫᱤ ᱨᱮᱭᱟᱜ ᱨᱟᱭᱨᱤᱛᱤ ᱠᱟᱱ ᱛᱟᱵᱚᱣᱟ, ᱥᱮᱨᱣᱟ᱾ ᱱᱚᱣᱟ ᱵᱚ ᱨᱮᱡ ᱦᱚᱪᱚᱜ ᱠᱟᱱᱟ, ᱚᱱᱟ ᱢᱮᱱᱛᱮ ᱜᱮ ᱤᱧ ᱫᱩᱧ ᱟᱹᱯᱤᱞ ᱟᱵᱚᱱ ᱠᱟᱱᱟ, ᱱᱮᱦᱚᱨ ᱟᱵᱚᱱ ᱠᱟᱹᱱᱟᱹᱧ᱾ ᱱᱚᱣᱟ ᱫᱚ ᱡᱷᱟᱲᱠᱷᱚᱸᱰ ᱫᱤᱥᱚᱢ ᱯᱚᱱᱚᱛ ᱥᱩᱢᱩᱝ ᱨᱮᱭᱟᱜ ᱟᱸᱫᱳᱲ ᱫᱚ ᱵᱟᱝᱜᱮ, ᱵᱤᱨᱳᱫᱷ ᱫᱚ ᱵᱟᱝᱜᱮ, ᱱᱚᱣᱟ ᱫᱚ ᱵᱷᱟᱨᱚᱛ ᱡᱟᱠᱟᱛ ᱥᱩᱢᱩᱝ ᱦᱚᱸ ᱵᱟᱝᱜᱮ, ᱱᱚᱣᱟ ᱫᱚ ᱛᱮᱦᱮᱧ ᱡᱮᱜᱮᱛ ᱡᱟᱠᱟᱛ, ᱯᱩᱨᱟᱹ ᱱᱚᱣᱟ ᱫᱷᱟᱹᱨᱛᱤ ᱡᱟᱠᱟᱛ ᱡᱟᱦᱟᱸ ᱜᱮ ᱟᱵᱚ ᱟᱹᱫᱤᱢ ᱢᱟᱱᱣᱟ ᱢᱮᱱᱟᱜ ᱵᱚᱱᱟ, ᱪᱟᱦᱮ ᱱᱮᱯᱟᱞ ᱨᱤᱱ ᱟᱹᱫᱤᱢ ᱠᱚ, ᱪᱟᱦᱮ ᱵᱟᱝᱞᱟᱫᱮᱥ ᱨᱤᱱ ᱟᱹᱫᱤᱢ ᱠᱚ, ᱪᱟᱦᱮ ᱟᱵᱚ ᱯᱚᱪᱷᱤᱢ ᱱᱟᱠᱷᱟ ᱨᱮ ᱡᱟᱦᱟᱸ ᱜᱮ ᱟᱥᱟᱢ ᱠᱷᱚᱱ ᱮᱦᱚᱵ ᱠᱟᱛᱮ ᱵᱟᱝᱜᱟᱞ, ᱡᱷᱟᱲᱠᱷᱚᱸᱰ, ᱩᱲᱤᱥᱥᱟ, ᱵᱤᱦᱟᱨ, ᱟᱨ ᱡᱟᱦᱟᱸ ᱜᱮ ᱫᱮᱥ ᱫᱤᱥᱚᱢ ᱦᱚᱲ ᱠᱚ, ᱢᱟᱹᱡᱷᱤ ᱠᱚ, ᱢᱟᱯᱟᱡᱤ ᱠᱚ, ᱱᱟᱭᱠᱮ ᱠᱚ, ᱢᱚᱬᱮ ᱠᱚ, ᱛᱩᱨᱩᱭ ᱠᱚ, ᱢᱟ ᱢᱤᱫᱩᱜ ᱯᱮ, ᱢᱟ ᱡᱩᱢᱤᱫᱚᱜ ᱯᱮ, ᱢᱟ ᱡᱟᱜᱽᱣᱟᱨᱚᱜ ᱯᱮ, ᱟᱨ ᱱᱚᱣᱟ ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱵᱚᱱ ᱪᱤᱠᱟᱹᱛᱮ ᱵᱚ ᱫᱩᱜ ᱫᱟᱨᱟᱢᱟ? ᱟᱵᱚᱣᱟᱜ ᱫᱷᱚᱨᱚᱢ ᱵᱟᱝᱠᱷᱟᱱ ᱡᱮᱛᱮ ᱨᱮᱜᱮ ᱫᱷᱚᱨᱚᱢ ᱫᱟᱲᱮ ᱢᱮᱱᱟᱜᱼᱟ᱾ ᱛᱮᱦᱮᱧ ᱫᱷᱚᱨᱚᱢ ᱫᱟᱲᱮ ᱡᱮᱞᱮᱠᱟ ᱠᱨᱤᱥᱪᱟᱱ ᱠᱚᱣᱟᱜ, ᱤᱥᱟᱹᱭ ᱠᱚᱣᱟᱜ ᱟᱠᱚᱣᱟᱜ ᱫᱷᱚᱨᱚᱢ ᱫᱟᱲᱮ ᱨᱮᱭᱟᱝ ᱴᱷᱟᱶ ᱫᱚ ᱢᱮᱱᱟᱜ ᱛᱟᱠᱚᱣᱟ, ᱟᱠᱚᱣᱟᱜ ᱫᱚ ᱨᱳᱢ ᱨᱮ ᱢᱮᱱᱟᱜ ᱛᱟᱠᱚᱣᱟ᱾ ᱡᱮᱞᱮᱠᱟ ᱢᱩᱥᱚᱞᱢᱟᱱ ᱠᱚᱣᱟᱜ ᱫᱚ, ᱢᱩᱥᱞᱤᱢ ᱛᱩᱲᱩᱠ ᱠᱚᱣᱟᱜ ᱫᱚ ᱢᱮᱱᱟᱜᱼᱟ, ᱢᱚᱠᱠᱟ ᱢᱚᱫᱤᱱᱟ ᱨᱮ ᱢᱮᱱᱟᱜ ᱟᱠᱟᱫᱼᱟ᱾ ᱚᱱᱠᱟᱜᱮ ᱦᱤᱱᱫᱩ ᱠᱚᱣᱟᱜ ᱚᱡᱳᱫᱽᱫᱷᱟ ᱨᱮ ᱨᱟᱢ ᱢᱚᱱᱫᱤᱨ, ᱟᱨ ᱚᱱᱠᱟᱜᱮ ᱡᱚᱭᱱ ᱢᱚᱱᱫᱤᱨ ᱠᱚ, ᱮᱢᱟᱱ ᱢᱚᱱᱫᱤᱨ ᱠᱚ ᱢᱮᱱᱟᱜ᱾ ᱵᱩᱫᱽᱫᱷᱚ ᱜᱚᱭᱟ ᱢᱮᱱᱟᱜᱼᱟ, ᱵᱩᱫᱽᱫᱷᱚ ᱫᱷᱚᱨᱚᱢ ᱨᱮᱭᱟᱜ᱾ ᱟᱵᱚᱣᱟᱜ ᱥᱟᱨᱱᱟ ᱫᱷᱚᱨᱚᱢ, ᱟᱵᱚᱣᱟᱜ ᱠᱷᱮᱨᱣᱟᱞ ᱵᱚᱝᱥᱚ ᱦᱚᱲ, ᱟᱵᱚᱣᱟᱜ ᱡᱩᱜᱽ ᱡᱟᱦᱮᱨ, ᱟᱵᱚᱣᱟᱜ ᱢᱟᱨᱟᱝ ᱵᱩᱨᱩ ᱡᱩᱜᱽ ᱡᱟᱦᱮᱨ ᱯᱟᱨᱚᱥᱱᱟᱛᱷ ᱠᱚ ᱨᱮᱡᱮᱫ ᱵᱚᱱᱟ᱾ ᱵᱟᱵᱚ ᱨᱮᱡ ᱦᱚᱪᱚᱜᱼᱟ, ᱵᱟᱵᱚ ᱜᱚᱡ ᱦᱚᱪᱚᱜᱼᱟ᱾ ᱢᱟ ᱡᱩᱢᱤᱫᱚᱜ ᱯᱮ, ᱢᱟ ᱱᱚᱣᱟ ᱞᱟᱹᱜᱤᱫ ᱫᱚ ᱟᱵᱚ ᱢᱟᱨᱟᱝ ᱵᱩᱨᱩ ᱦᱤᱛᱞᱟᱹᱭ, ᱡᱟᱦᱮᱨ ᱟᱭᱳ ᱦᱤᱛᱞᱟᱹᱭ, ᱱᱚᱣᱟ ᱠᱚ ᱢᱮᱱ ᱠᱟᱛᱮ ᱵᱷᱟᱨᱚᱛ ᱡᱟᱠᱟᱛ, ᱱᱚᱣᱟ ᱡᱮᱜᱮᱛ ᱡᱟᱠᱟᱛ, ᱱᱚᱣᱟ ᱨᱮᱭᱟᱜ ᱯᱨᱚᱛᱤᱵᱟᱫ, ᱵᱤᱨᱳᱫᱷ, ᱱᱚᱣᱟ ᱨᱮᱭᱟᱜ ᱟᱣᱟᱡᱽ, ᱱᱚᱣᱟ ᱨᱮᱭᱟᱜ ᱦᱩᱞᱥᱟᱹᱭ ᱥᱮᱸᱜᱮᱞ, ᱱᱚᱣᱟ ᱡᱩᱨᱩᱫᱚᱜ ᱢᱟ᱾ ᱢᱟ ᱟᱹᱫᱤᱢ ᱠᱚ ᱵᱮᱨᱮᱫ ᱯᱮ, ᱢᱟ ᱟᱯᱮ ᱠᱚ ᱟᱹᱠᱤᱞ ᱠᱚ ᱢᱟᱨᱥᱟᱞᱚᱜ ᱯᱮ, ᱢᱟ ᱦᱩᱞ ᱥᱮᱸᱜᱮᱞ ᱡᱮᱨᱮᱫ ᱯᱮ᱾ ᱱᱚᱣᱟ ᱜᱚ ᱤᱧ ᱯᱟᱦᱴᱟ ᱠᱷᱚᱱ ᱥᱟᱱᱟᱢ ᱠᱚ ᱞᱟᱥᱟᱲᱦᱮᱫ ᱡᱚᱦᱟᱨ ᱟᱨ ᱱᱮᱦᱚᱨᱤᱧ ᱪᱟᱞ ᱟᱯᱮ ᱠᱟᱱᱟ᱾ ᱡᱚᱦᱟᱨ᱾